ᱟᱭᱟᱜ ᱫᱟᱢᱟᱱᱟᱜ ᱢᱟᱭᱟᱝ ᱡᱚᱨᱚ ᱠᱟᱛᱮ ᱛᱤᱦᱤᱧ ᱟᱵᱚ ᱚᱠᱟ ᱠᱟᱹᱭ ᱨᱮᱵᱚᱱ ᱯᱟᱲᱟᱣ ᱞᱮᱱ ᱫᱷᱟᱹᱨᱛᱤ ᱢᱟᱱᱣᱟ ᱠᱚ, ᱚᱱᱟ ᱠᱷᱚᱱ ᱠᱤᱨᱤᱧ ᱪᱷᱟᱰᱟᱣ ᱟᱠᱟᱫ ᱵᱚᱱᱟ᱾ ᱩᱱᱤ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱸᱡᱟᱭ ᱨᱮᱭᱟᱜ ᱟᱥᱚᱞ ᱢᱚᱛᱞᱚᱵ ᱫᱚ ᱪᱮᱫ ᱠᱟᱱᱟ, ᱱᱚᱣᱟ ᱵᱷᱤᱰᱤᱭᱳ ᱨᱮ ᱛᱮᱦᱮᱧ ᱵᱚᱱ ᱵᱟᱰᱟᱭᱟ᱾ ᱚᱠᱚᱭ ᱤᱧ ᱤᱭᱟᱹᱛᱮ ᱟᱭᱟᱜ ᱡᱤᱣᱤᱭ ᱠᱷᱩᱣᱟᱹᱣᱮᱫ ᱠᱟᱱ, ᱩᱱᱤ ᱫᱚ ᱚᱱᱟᱭ ᱧᱟᱢᱟ᱾ ᱛᱚᱵᱮ ᱛᱮᱦᱮᱧ ᱱᱚᱣᱟ ᱨᱮᱭᱟᱜ ᱢᱚᱛᱞᱚᱵ ᱫᱚ ᱪᱮᱫ ᱠᱟᱱᱟ? ᱟᱯᱱᱟᱨ ᱵᱷᱤᱛᱨᱤ ᱨᱮ ᱚᱠᱟ ᱵᱟᱹᱲᱤᱡ ᱦᱩᱫᱤᱥ, ᱟᱯᱱᱟᱨ ᱵᱷᱤᱛᱨᱤ ᱨᱮ ᱚᱠᱟ ᱞᱟᱞᱚᱪ, ᱟᱯᱱᱟᱨ ᱵᱷᱤᱛᱨᱤ ᱨᱮ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡ ᱵᱟᱹᱲᱤᱡ ᱠᱟᱹᱢᱤ ᱠᱚ, ᱚᱱᱟ ᱠᱚ ᱵᱟᱝ ᱦᱩᱭᱩᱜᱼᱟ᱾ ᱚᱱᱟ ᱠᱚ ᱟᱯᱱᱟᱨ ᱥᱩᱠ ᱞᱟᱹᱜᱤᱫ, ᱟᱯᱱᱟᱨ ᱨᱟᱹᱥᱠᱟᱹ ᱞᱟᱹᱜᱤᱫ ᱚᱱᱟ ᱠᱚ ᱵᱟᱝ ᱦᱩᱭᱩᱜᱼᱟ᱾ ᱚᱱᱠᱟᱱᱟᱜ ᱞᱟᱞᱚᱪ ᱠᱚ ᱵᱟᱹᱜᱤ ᱦᱩᱭᱩᱜᱼᱟ᱾ ᱢᱮᱛᱟᱜ ᱢᱮ, ᱟᱡ ᱫᱚᱭ ᱵᱟᱝᱚᱜ ᱢᱟ, ᱟᱯᱱᱟᱨᱟᱜ ᱥᱩᱠ ᱟᱨ ᱨᱟᱹᱥᱠᱟᱹ ᱠᱚ ᱡᱚᱛᱚ ᱦᱤᱲᱤᱧ ᱦᱩᱭᱩᱜᱼᱟ ᱟᱨ ᱩᱱᱤ ᱤᱥᱥᱚᱨ ᱜᱩᱱ ᱢᱟᱱᱟᱣ᱾ ᱱᱚᱣᱟ ᱵᱷᱤᱰᱤᱭᱳ ᱛᱤᱱᱟᱹᱜ ᱯᱮ ᱧᱮᱞᱮᱫ ᱠᱟᱱ, ᱟᱯᱮ ᱡᱚᱛᱚ ᱵᱤᱥᱣᱟᱹᱥᱤ ᱵᱚᱭᱦᱟ ᱢᱤᱥᱨᱟ ᱠᱚ, ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱚᱭᱡᱚᱝ ᱴᱤᱢ ᱥᱮᱫ ᱠᱷᱚᱡ, ᱱᱚᱣᱟ ᱪᱮᱱᱮᱞ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱫᱮᱞᱟ ᱤᱥᱥᱚᱨ ᱵᱟᱵᱟᱣᱟᱜ ᱠᱟᱛᱷᱟ ᱥᱮᱫ ᱵᱚᱱ ᱠᱚᱭᱚᱜ ᱨᱩᱣᱟᱹᱲᱟ, ᱤᱥᱥᱚᱨ ᱵᱟᱵᱟᱣᱟᱜ ᱠᱟᱛᱷᱟ ᱥᱮᱫ ᱟᱵᱚᱣᱟᱜ ᱢᱚᱱ ᱵᱚᱱ ᱞᱟᱣᱮᱨ ᱛᱟᱵᱚᱱᱟ᱾ ᱟᱨ ᱫᱮᱞᱟ ᱩᱱᱤᱭᱟᱜ ᱠᱟᱛᱷᱟ ᱠᱷᱚᱡ ᱢᱟᱨᱟᱝ ᱢᱟᱨᱟᱝᱟᱜ ᱡᱤᱱᱤᱥ, ᱢᱟᱨᱟᱝ ᱢᱟᱨᱟᱝᱟᱜ ᱫᱩᱞᱟᱹᱲ, ᱢᱟᱨᱟᱝ ᱢᱟᱨᱟᱝᱟᱜ ᱵᱷᱚᱨ ᱚᱠᱟ ᱠᱚ ᱟᱵᱚ ᱞᱟᱹᱜᱤᱫ ᱮ ᱫᱚᱦᱚ ᱟᱠᱟᱫ, ᱟᱵᱚ ᱞᱟᱹᱜᱤᱫ ᱮ ᱮᱢ ᱠᱟᱱ, ᱚᱱᱟ ᱞᱟᱹᱜᱤᱫ ᱠᱷᱚᱡ ᱵᱚᱱ ᱪᱮᱫ ᱡᱚᱝᱟ ᱟᱨ ᱫᱷᱚᱨᱚᱢ ᱨᱮᱭᱟᱜ ᱱᱚᱣᱟ ᱦᱚᱨ ᱨᱮ ᱛᱟᱲᱟᱢ ᱵᱚᱱ ᱪᱮᱫᱟ᱾ ᱟᱫᱚ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱤᱥᱥᱚᱨᱟᱜ ᱠᱟᱛᱷᱟ ᱠᱚ ᱧᱟᱢ ᱞᱟᱹᱜᱤᱫ ᱟᱞᱮ ᱞᱮ ᱱᱮᱦᱚᱨᱚᱜ ᱠᱟᱱᱟ ᱟᱢ ᱴᱷᱮᱡ, ᱢᱟ ᱥᱟᱵᱥᱠᱨᱟᱭᱤᱵ ᱠᱟᱢ ᱟᱨ ᱤᱥᱥᱚᱨᱟᱜ ᱠᱟᱛᱷᱟ ᱠᱚ ᱡᱮᱢᱚᱱᱮᱢ ᱧᱟᱢ ᱟᱨ ᱟᱢᱟᱜ ᱡᱤᱭᱚᱱ ᱨᱮ ᱤᱥᱥᱚᱨᱟᱜ ᱵᱷᱚᱨ ᱡᱮᱢᱚᱱ ᱡᱟᱹᱲᱤ ᱯᱮᱨᱮᱡᱚᱜ᱾ ᱟᱞᱮᱭᱟᱜ ᱴᱤᱢ ᱛᱩᱞᱩᱡ ᱡᱩᱫᱤ ᱥᱚᱢᱯᱚᱨᱠ ᱥᱟᱱᱟᱭᱮᱫ ᱢᱮ ᱠᱷᱟᱡ, ᱱᱚᱣᱟ ᱪᱚᱴ ᱨᱮ ᱧᱮᱞᱚᱜ ᱠᱟᱱ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ᱾ ᱵᱤᱥᱮᱥ ᱡᱟᱦᱟᱱᱟᱜ ᱱᱮᱦᱚᱨ ᱟᱢᱟᱜ ᱛᱟᱦᱮᱱ ᱠᱷᱟᱡ ᱠᱚᱭ ᱡᱚᱝ ᱞᱟᱹᱜᱤᱫ, ᱛᱚᱵᱮ ᱟᱢᱮᱢ ᱞᱟᱹᱭ ᱫᱟᱲᱮᱭᱟᱜᱼᱟ᱾ ᱟᱢ ᱞᱟᱹᱜᱤᱫ ᱞᱮ ᱠᱚᱭ ᱡᱚᱝᱟ, ᱟᱢᱟᱜ ᱵᱤᱥᱣᱟᱹᱥ ᱞᱮᱠᱟᱛᱮ ᱤᱥᱥᱚᱨ ᱟᱢ ᱜᱚᱲᱚ ᱟᱨᱮ ᱵᱷᱚᱨ ᱟᱢᱟ ᱟᱨ ᱟᱢᱟᱜ ᱡᱤᱭᱚᱱ ᱨᱮ ᱢᱟᱨᱟᱝ ᱵᱚᱫᱚᱞ ᱦᱤᱡᱩᱜᱼᱟ᱾ ᱛᱮᱦᱮᱧᱟᱜ ᱵᱷᱤᱰᱤᱭᱳ ᱨᱮᱵᱚᱱ ᱵᱟᱰᱟᱭᱟ, ᱯᱨᱚᱵᱷᱩ ᱡᱤᱥᱩ ᱢᱟᱹᱥᱤ ᱚᱠᱚᱭ ᱫᱚ ᱠᱨᱩᱥ ᱠᱟᱴ ᱨᱮ ᱡᱤᱣᱤ ᱟᱞᱟᱭ ᱠᱟᱛᱮ ᱢᱟᱭᱟᱝ ᱮ ᱡᱚᱨᱚ ᱠᱮᱫᱟ ᱟᱨ ᱟᱭᱟᱜ ᱫᱟᱢᱟᱱᱟᱜ ᱢᱟᱭᱟᱝ ᱡᱚᱨᱚ ᱠᱟᱛᱮ ᱛᱤᱦᱤᱧ ᱟᱵᱚ ᱚᱠᱟ ᱠᱟᱹᱭ ᱨᱮᱵᱚᱱ ᱯᱟᱲᱟᱣ ᱞᱮᱱ ᱫᱷᱟᱹᱨᱛᱤ ᱢᱟᱱᱣᱟ ᱠᱚ, ᱚᱱᱟ ᱠᱷᱚᱱ ᱠᱤᱨᱤᱧ ᱪᱷᱟᱰᱟᱣ ᱟᱠᱟᱫ ᱵᱚᱱᱟ᱾ ᱛᱚᱵᱮ ᱩᱱᱤ ᱯᱨᱚᱵᱷᱩ ᱡᱤᱥᱩ ᱢᱟᱹᱥᱤ, ᱚᱠᱚᱭ ᱫᱚ ᱟᱵᱚ ᱡᱟᱭᱡᱩᱜᱽ ᱡᱤᱭᱚᱱ ᱞᱟᱹᱜᱤᱫ ᱢᱤᱫᱴᱮᱡ ᱦᱚᱨᱮ ᱞᱟᱹᱭ ᱵᱚᱱ ᱠᱟᱱ, ᱚᱠᱚᱭ ᱫᱚ ᱡᱟᱭᱡᱩᱜᱽ ᱡᱤᱭᱚᱱ ᱨᱮ ᱤᱫᱤ ᱞᱟᱹᱜᱤᱫ ᱟᱵᱚ ᱴᱷᱟᱹᱭ ᱮ ᱛᱮᱭᱟᱨ ᱟᱠᱟᱫ, ᱥᱮ ᱟᱵᱚ ᱞᱟᱹᱜᱤᱫ ᱜᱩᱦᱟᱭ ᱮᱢᱟ, ᱥᱮ ᱟᱵᱚ ᱞᱟᱹᱜᱤᱫ ᱮ ᱞᱟᱹᱭᱟ, ᱥᱮ ᱟᱵᱚᱣᱟᱜ ᱠᱟᱹᱢᱤ ᱠᱚ ᱩᱱᱤᱭ ᱧᱮᱞ ᱮᱫᱟ ᱟᱨ ᱟᱵᱚᱣᱟᱜ ᱢᱚᱱ ᱚᱱᱛᱚᱨ ᱨᱮᱭ ᱛᱟᱦᱮᱱ ᱠᱟᱱᱟ, ᱩᱱᱤ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱸᱡᱟᱭ ᱨᱮᱭᱟᱜ ᱚᱨᱛᱷ, ᱯᱟᱸᱡᱟᱭ ᱨᱮᱭᱟᱜ ᱟᱥᱚᱞ ᱢᱚᱛᱞᱚᱵ ᱫᱚ ᱪᱮᱫ ᱠᱟᱱᱟ, ᱱᱚᱣᱟ ᱵᱷᱤᱰᱤᱭᱳ ᱨᱮ ᱛᱮᱦᱮᱧ ᱵᱚᱱ ᱵᱟᱰᱟᱭᱟ᱾ ᱚᱱᱟ ᱤᱭᱟᱹᱛᱮᱧ ᱢᱮᱱ ᱠᱮᱭᱟ, ᱢᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱢᱚᱱᱮ ᱞᱟᱜᱟᱣ ᱠᱟᱛᱮ ᱢᱟ ᱧᱮᱞ ᱢᱮ, ᱟᱞᱚᱢ ᱥᱠᱤᱯ ᱯᱟᱨᱚᱢ ᱜᱚᱫ ᱠᱟᱜᱼᱟ, ᱟᱞᱚᱢ ᱜᱷᱟᱥᱟᱣ ᱯᱟᱨᱚᱢᱟ᱾ ᱮᱱᱛᱮᱫ ᱡᱩᱫᱤᱢ ᱜᱷᱟᱥᱟᱣ ᱯᱟᱨᱚᱢᱮᱫ ᱠᱟᱱ ᱠᱷᱟᱱ ᱚᱱᱟ ᱵᱟᱢ ᱵᱟᱰᱟᱭ ᱫᱟᱲᱮᱭᱟᱜᱼᱟ, ᱟᱨ ᱟᱹᱰᱤ ᱢᱟᱨᱟᱝ ᱱᱚᱣᱟ ᱵᱟᱧᱪᱟᱣ ᱨᱮᱭᱟᱜ ᱠᱟᱛᱷᱟ ᱠᱷᱚᱱ ᱟᱢᱮᱢ ᱮᱲᱟᱝᱚᱜᱼᱟ ᱟᱨ ᱵᱟᱝ ᱵᱟᱰᱟᱭ ᱜᱮᱢ ᱛᱟᱦᱮᱱᱟ᱾ ᱚᱱᱟ ᱤᱭᱟᱹᱛᱮ ᱵᱟᱝ ᱵᱤᱞᱚᱢ ᱠᱟᱛᱮ ᱛᱚᱵᱮ ᱫᱮᱞᱟ ᱚᱱᱟ ᱠᱟᱛᱷᱟ ᱥᱮᱫ ᱟᱵᱚᱣᱟᱜ ᱫᱷᱮᱭᱟᱱ ᱵᱚᱱ ᱞᱟᱣᱮᱨ ᱛᱟᱵᱚᱱᱟ, ᱢᱚᱱᱮ ᱵᱚᱱ ᱤᱫᱤᱭ ᱛᱟᱵᱚᱱᱟ᱾ ᱥᱟᱹᱨᱤᱜᱮ ᱛᱤᱦᱤᱧ ᱟᱵᱚ ᱫᱚ ᱛᱤᱦᱤᱧ ᱢᱤᱢᱤᱫ ᱠᱷᱨᱤᱥᱴᱟᱱ ᱵᱚᱭᱦᱟ ᱢᱤᱥᱨᱟ ᱠᱚ, ᱵᱤᱥᱣᱟᱹᱥᱤ ᱵᱚᱭᱦᱟ ᱢᱤᱥᱨᱟ ᱠᱚ ᱠᱟᱱᱟ ᱵᱚᱱ, ᱟᱨ ᱩᱱᱤ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨ ᱫᱮ ᱠᱟᱱᱟ᱾ ᱥᱟᱹᱨᱤᱜᱮ ᱠᱟᱹᱞᱤᱥᱤᱭᱟᱹ ᱠᱚᱨᱮ ᱟᱵᱚ ᱵᱚᱱ ᱥᱮᱞᱮᱫᱚᱜ ᱠᱟᱱᱟ ᱟᱨ ᱵᱷᱟᱹᱜᱤ ᱥᱚᱢᱵᱟᱫ ᱠᱚᱵᱚᱱ ᱟᱸᱡᱚᱢ ᱮᱫᱟ, ᱟᱨ ᱟᱭᱢᱟ ᱩᱛᱟᱹᱨ ᱵᱤᱥᱣᱟᱹᱥᱤ ᱠᱚ ᱚᱸᱰᱮ ᱜᱚᱦᱟ ᱠᱚ ᱞᱟᱹᱭᱫᱟ᱾ ᱚᱱᱟ ᱠᱚ ᱟᱸᱡᱚᱢ ᱟᱸᱡᱚᱢ ᱛᱮ ᱛᱮᱦᱮᱧ ᱟᱵᱚᱣᱟᱜ ᱢᱟᱹᱥᱤᱦᱤ ᱡᱤᱭᱚᱱ ᱫᱚ ᱡᱟᱢᱟᱲ ᱠᱟᱱᱟ, ᱥᱮ ᱤᱥᱥᱚᱨ ᱨᱮ ᱯᱟᱹᱛᱭᱟᱹᱜ ᱨᱮᱭᱟᱜ ᱟᱹᱰᱤ ᱢᱟᱨᱟᱝ ᱠᱟᱛᱷᱟ ᱠᱚᱵᱚᱱ ᱧᱟᱢ ᱠᱟᱜᱼᱟ᱾ ᱟᱨ ᱤᱥᱥᱚᱨᱟᱜ ᱠᱟᱛᱷᱟ ᱠᱚ, ᱤᱥᱥᱚᱨᱟᱜ ᱫᱩᱞᱟᱹᱲ ᱪᱮᱫ ᱞᱮᱠᱟ ᱠᱟᱱᱟ ᱟᱵᱚ ᱞᱟᱹᱜᱤᱫ, ᱚᱱᱟ ᱠᱚ ᱵᱟᱵᱚᱫ ᱛᱮᱵᱚᱱ ᱵᱟᱰᱟᱭ ᱠᱟᱜᱼᱟ᱾ ᱛᱤᱦᱤᱧ ᱩᱱᱤ ᱤᱥᱥᱚᱨ ᱚᱠᱚᱭ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱯᱨᱚᱵᱷᱩ ᱡᱤᱥᱩ ᱢᱟᱹᱥᱤ, ᱟᱵᱚ ᱵᱚᱱ ᱵᱟᱰᱟᱭ ᱜᱮᱭᱟ, ᱩᱱᱤ ᱟᱵᱚ ᱵᱚᱱ ᱟᱛᱟᱝ ᱠᱟᱫᱮᱭᱟ, ᱩᱱᱤ ᱫᱚ ᱟᱵᱚ ᱞᱟᱹᱜᱤᱫ ᱠᱟᱱᱟ᱾ ᱢᱮᱱᱠᱷᱟᱱ ᱩᱱᱤ ᱯᱟᱸᱡᱟᱭ ᱨᱮᱭᱟᱜ ᱛᱮᱦᱮᱧ ᱟᱥᱚᱞ ᱢᱚᱛᱞᱚᱵ ᱫᱚ ᱪᱮᱫ ᱠᱟᱱᱟ? ᱟᱨ ᱪᱮᱫ ᱞᱮᱠᱟᱱ ᱠᱚ ᱩᱱᱤ ᱠᱚ ᱯᱟᱸᱡᱟ ᱫᱟᱲᱮᱣᱟᱭᱟ? ᱟᱨ ᱩᱱᱤ ᱛᱟᱭᱱᱚᱢ ᱛᱮ ᱪᱟᱞᱟᱜ ᱨᱮᱭᱟᱜ ᱪᱮᱫ ᱠᱚ ᱞᱮᱠ ᱡᱟᱹᱨᱩᱲ ᱠᱟᱱᱟ ᱟᱵᱚᱨᱮ, ᱪᱮᱫ ᱠᱚ ᱜᱩᱱ ᱦᱩᱭᱩᱜ ᱡᱟᱹᱨᱩᱲ ᱠᱟᱱᱟ ᱟᱵᱚᱨᱮ, ᱥᱮ ᱩᱱᱤ ᱛᱟᱭᱱᱚᱢ ᱛᱮ ᱪᱟᱞᱟᱣ ᱠᱟᱛᱮ ᱟᱵᱚ ᱪᱮᱫ ᱵᱚᱱ ᱧᱟᱢ ᱮᱫᱟ, ᱫᱮᱞᱟ ᱵᱚᱱ ᱵᱟᱰᱟᱭᱟ᱾ ᱫᱮᱞᱟ ᱵᱟᱭᱵᱮᱞ ᱠᱷᱚᱱ ᱢᱤᱫ ᱵᱟᱨ ᱠᱟᱹᱞᱤ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱵᱷᱟᱹᱜᱤ ᱥᱚᱢᱵᱟᱫ ᱢᱟᱛᱷᱟᱭᱮ ᱚᱞ ᱟᱠᱟᱫ ᱞᱮᱠᱟ 16 ᱦᱟᱹᱴᱤᱧ ᱟᱨ ᱯᱟᱲᱦᱟᱣ 20 ᱠᱟᱹᱞᱤ ᱟᱨ 25 ᱠᱟᱹᱞᱤ᱾ ᱚᱸᱰᱮ ᱱᱚᱝᱠᱟ ᱚᱞ ᱟᱠᱟᱱᱟ, ᱩᱱᱨᱮ ᱡᱤᱥᱩ ᱟᱡ ᱨᱮᱱ ᱪᱮᱞᱟ ᱠᱚᱭᱮ ᱢᱮᱛᱟᱫ ᱠᱚᱣᱟ, ᱡᱟᱦᱟᱸᱭ ᱜᱮ ᱤᱧ ᱛᱟᱭᱱᱚᱢ ᱛᱮ ᱦᱤᱡᱩᱜ ᱥᱟᱱᱟᱭᱮ ᱠᱷᱟᱱ, ᱟᱡ ᱫᱚᱭ ᱵᱟᱝᱚᱜ ᱢᱟ ᱟᱨ ᱟᱭᱟᱜ ᱠᱨᱩᱥ ᱮ ᱜᱚᱜᱽ ᱢᱟ ᱟᱨ ᱤᱧᱮ ᱧᱟᱢᱮᱧ ᱢᱟ᱾ ᱮᱱᱛᱮ ᱡᱟᱦᱟᱸᱭ ᱜᱮ ᱟᱡᱟᱜ ᱡᱤᱣᱤ ᱵᱟᱧᱪᱟᱣ ᱥᱟᱱᱟᱭᱮ, ᱩᱱᱤ ᱫᱚ ᱚᱱᱟᱭ ᱠᱷᱩᱣᱟᱹᱣᱟ, ᱟᱨ ᱡᱟᱦᱟᱸᱭ ᱜᱮ ᱤᱧ ᱤᱭᱟᱹᱛᱮ ᱟᱭᱟᱜ ᱡᱤᱣᱤᱭᱮ ᱠᱷᱩᱣᱟᱹᱣᱟ, ᱩᱱᱤ ᱫᱚ ᱚᱱᱟᱭ ᱧᱟᱢᱟ᱾ ᱱᱚᱣᱟ ᱜᱮ ᱤᱥᱚᱨᱟᱜ ᱠᱟᱛᱷᱟ, ᱤᱥᱚᱨᱮ ᱥᱟᱨᱦᱟᱣ ᱠᱚᱜ ᱢᱟ᱾ ᱛᱚᱵᱮ ᱱᱚᱰᱮ ᱵᱚᱱ ᱱᱚᱣᱟ ᱢᱟᱛᱷᱟᱭ ᱵᱷᱟᱹᱜᱤ ᱥᱚᱢᱵᱟᱫ ᱨᱮᱵᱚᱱ ᱧᱮᱞ ᱮᱫᱟ, ᱢᱮᱱᱫᱟᱭ, ᱡᱩᱫᱤ ᱯᱨᱚᱵᱷᱩ ᱡᱤᱥᱩ ᱢᱟᱹᱥᱤ ᱴᱷᱮᱡ ᱟᱡᱨᱮᱱ ᱪᱮᱞᱟ ᱠᱚᱠᱚ ᱡᱟᱨᱣᱟ ᱟᱠᱟᱱᱟ ᱟᱨ ᱩᱱᱤ ᱚᱱᱟ ᱠᱟᱛᱷᱟᱭ ᱞᱟᱹᱭ ᱟᱠᱚ ᱠᱟᱱᱟ, ᱢᱮᱱᱫᱟᱭ, ᱡᱟᱦᱟᱸᱭ ᱜᱮ ᱤᱧ ᱛᱟᱭᱱᱚᱢ ᱛᱮ ᱦᱤᱡᱩᱜ ᱥᱟᱱᱟᱭᱮ ᱠᱷᱟᱱ, ᱛᱚᱵᱮ ᱟᱡ ᱫᱚᱭ ᱵᱟᱝᱚᱜ ᱢᱟ᱾ ᱢᱮᱛᱟᱜ ᱢᱮ ᱱᱚᱣᱟ ᱨᱮᱭᱟᱜ, ᱟᱨ ᱟᱡ ᱫᱚᱭ ᱵᱟᱝᱚᱜ ᱢᱟ ᱟᱨ ᱤᱧᱟᱹᱜ ᱠᱨᱩᱥ ᱮ ᱜᱚᱜ ᱢᱟ ᱟᱨ ᱤᱧᱮ ᱧᱟᱢᱮᱧ ᱢᱟ᱾ ᱱᱚᱰᱮ ᱚᱞ ᱠᱟᱱᱟ ᱪᱮᱫ? ᱟᱭᱟᱜ ᱡᱤᱣᱤ ᱵᱟᱧᱪᱟᱣ ᱥᱟᱱᱟᱭᱮᱫᱮ ᱠᱷᱟᱱ, ᱩᱱᱤ ᱫᱚ ᱚᱱᱟᱭ ᱠᱷᱩᱣᱟᱹᱣᱟ, ᱟᱨ ᱚᱠᱚᱭ ᱤᱧ ᱤᱭᱟᱹᱛᱮ ᱟᱭᱟᱜ ᱡᱤᱣᱤᱭ ᱠᱷᱩᱣᱟᱹᱣᱮᱫ ᱠᱟᱱ, ᱩᱱᱤ ᱫᱚ ᱚᱱᱟᱭ ᱧᱟᱢᱟ᱾ ᱛᱚᱵᱮ ᱛᱤᱦᱤᱧ ᱱᱚᱣᱟ ᱨᱮᱭᱟᱜ ᱢᱚᱛᱞᱚᱵ ᱫᱚ ᱪᱮᱫ ᱠᱟᱱᱟ? ᱡᱟᱦᱟᱸᱭ ᱜᱮ ᱤᱧᱮ ᱯᱟᱸᱡᱟᱭᱤᱧ ᱠᱷᱟᱡ, ᱟᱡ ᱫᱚᱭ ᱵᱟᱝᱚᱜ ᱢᱟ᱾ ᱢᱮᱛᱟᱜ ᱢᱮ, ᱟᱯᱱᱟᱨᱟᱜ ᱢᱤᱫᱴᱮᱡ ᱢᱚᱱᱮ ᱪᱚᱝ, ᱟᱯᱱᱟᱨ ᱵᱷᱤᱛᱨᱤ ᱨᱮ ᱚᱠᱟ ᱵᱟᱹᱲᱤᱡ ᱦᱩᱫᱤᱥ, ᱟᱯᱱᱟᱨ ᱵᱷᱤᱛᱨᱤ ᱨᱮ ᱚᱠᱟ ᱞᱟᱞᱚᱪ, ᱟᱯᱱᱟᱨ ᱵᱷᱤᱛᱨᱤ ᱨᱮ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡ ᱵᱟᱹᱲᱤᱡ ᱠᱟᱹᱢᱤ ᱠᱚ, ᱚᱱᱟ ᱠᱚ ᱵᱟᱝ ᱦᱩᱭᱩᱜᱼᱟ᱾ ᱚᱱᱟ ᱠᱚ ᱟᱯᱱᱟᱨ ᱥᱩᱠ ᱞᱟᱹᱜᱤᱫ, ᱟᱯᱱᱟᱨ ᱨᱟᱹᱥᱠᱟᱹ ᱞᱟᱹᱜᱤᱫ ᱚᱱᱟ ᱠᱚ ᱵᱟᱝ ᱦᱩᱭᱩᱜᱼᱟ᱾ ᱚᱱᱠᱟᱱᱟᱜ ᱞᱟᱞᱚᱪ ᱠᱚ ᱵᱟᱹᱜᱤ ᱦᱩᱭᱩᱜᱼᱟ᱾ ᱢᱮᱛᱟᱜ ᱢᱮ, ᱟᱡ ᱫᱚᱭ ᱵᱟᱝᱚᱜ ᱢᱟ, ᱟᱯᱱᱟᱨᱟᱜ ᱥᱩᱠ ᱟᱨ ᱨᱟᱹᱥᱠᱟᱹ ᱠᱚ ᱡᱚᱛᱚ ᱦᱤᱲᱤᱧ ᱦᱩᱭᱩᱜᱼᱟ ᱟᱨ ᱩᱱᱤ ᱤᱥᱚᱨ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ᱾ ᱟᱨ ᱤᱥᱚᱨ ᱫᱮᱵᱟ ᱥᱮᱵᱟᱣᱟᱭ ᱞᱟᱹᱜᱤᱫ ᱟᱯᱱᱟᱨᱟᱜ ᱡᱤᱣᱤ ᱦᱚᱸ ᱟᱞᱟᱭ ᱫᱚᱦᱚᱭ ᱦᱩᱭᱩᱜᱼᱟ᱾ ᱪᱮᱫ ᱞᱮᱠᱟ ᱫᱚ ᱟᱞᱟᱭ ᱫᱚᱦᱚᱭ ᱦᱩᱭᱩᱜᱼᱟ? ᱛᱮᱦᱮᱧ ᱤᱥᱚᱨᱟᱜ ᱠᱟᱛᱷᱟ ᱟᱢᱮᱢ ᱞᱟᱹᱭᱮᱫ ᱠᱟᱱ ᱠᱷᱟᱡ, ᱵᱷᱟᱹᱜᱤ ᱥᱚᱢᱵᱟᱫ ᱟᱢᱮᱢ ᱞᱟᱹᱭᱮᱫ ᱠᱟᱱ ᱠᱷᱟᱡ, ᱥᱮ ᱤᱥᱚᱨ ᱟᱢᱮᱢ ᱯᱟᱸᱡᱟᱣ ᱠᱟᱫᱮ ᱠᱷᱟᱡ, ᱦᱩᱭ ᱫᱟᱲᱮᱭᱟᱜᱼᱟ ᱟᱢᱟᱜ ᱡᱤᱭᱚᱱ ᱨᱮ ᱟᱭᱢᱟ ᱨᱚᱠᱚᱢ ᱦᱚᱲ ᱠᱚ ᱨᱚᱲ ᱢᱮᱭᱟ, ᱦᱚᱲ ᱠᱚ ᱮᱜᱮᱨ ᱢᱮᱭᱟ, ᱟᱭᱢᱟ ᱨᱚᱠᱚᱢ ᱟᱢ ᱵᱟᱵᱚᱫ ᱨᱮᱠᱚ ᱚᱠᱛᱟ ᱱᱤᱱᱫᱟᱹ ᱪᱟᱨᱪᱟᱭᱟ᱾ ᱛᱚᱵᱮ ᱚᱱᱟ ᱠᱚ ᱠᱷᱚᱡ ᱵᱟᱝ ᱵᱚᱛᱚᱨᱚᱜ ᱦᱩᱭᱩᱜᱼᱟ᱾ ᱟᱨ ᱡᱤᱣᱤ ᱟᱞᱟᱭ ᱦᱟᱹᱵᱤᱡ, ᱡᱤᱣᱤ ᱟᱞᱟᱭ ᱦᱟᱹᱵᱤᱡ ᱵᱤᱥᱣᱟᱹᱥ ᱠᱟᱱ ᱫᱚᱦᱚᱭ ᱦᱩᱭᱩᱜᱼᱟ, ᱵᱤᱥᱣᱟᱹᱥ ᱠᱟᱱ ᱛᱟᱦᱮᱱ ᱦᱩᱭᱩᱜᱼᱟ᱾ ᱛᱚᱵᱮ ᱩᱱᱤ ᱥᱮᱫ ᱠᱷᱚᱡ ᱚᱠᱟ ᱢᱤᱫᱴᱮᱱ ᱚᱱᱠᱟ ᱠᱟᱛᱮ ᱡᱩᱫᱤ ᱡᱤᱭᱚᱱ ᱵᱚᱱ ᱠᱷᱮᱢᱟᱣᱮᱫ ᱠᱟᱱ ᱠᱷᱟᱡ, ᱱᱚᱣᱟ ᱫᱷᱟᱹᱨᱛᱤ ᱵᱟᱹᱜᱤᱭᱟᱜ ᱛᱟᱭᱚᱢ ᱥᱮᱨᱢᱟ ᱨᱟᱡᱽ ᱨᱮ ᱚᱱᱠᱟᱱ ᱠᱚᱜᱮ ᱡᱤᱭᱚᱱ ᱠᱚ ᱧᱟᱢᱟ᱾ ᱱᱚᱝᱠᱟ ᱥᱚᱥᱛᱚᱨ ᱟᱵᱚᱭ ᱢᱮᱛᱟ ᱵᱚᱱ ᱠᱟᱱᱟ᱾ ᱱᱚᱝᱠᱟ ᱯᱨᱚᱵᱷᱩ ᱡᱤᱥᱩ ᱢᱟᱹᱥᱤ ᱦᱚᱛᱮᱛᱮ ᱟᱡᱨᱮᱱ ᱪᱮᱞᱟ ᱠᱚ ᱚᱠᱟᱭ ᱞᱟᱹᱭᱟᱫ ᱠᱚ ᱛᱟᱦᱮᱸᱧᱟ, ᱚᱱᱟ ᱠᱟᱛᱷᱟ ᱛᱮᱦᱮᱧ ᱟᱵᱚ ᱞᱟᱹᱜᱤᱫ ᱠᱚ ᱠᱟᱱᱟ᱾ ᱟᱨ ᱚᱱᱟ ᱠᱚ ᱠᱟᱛᱷᱟ ᱛᱮᱦᱮᱧ ᱟᱵᱚ ᱞᱟᱹᱜᱤᱫ ᱟᱹᱰᱤ ᱢᱟᱨᱟᱝ ᱵᱟᱧᱪᱟᱣᱟᱜ ᱠᱟᱱᱟ᱾ ᱚᱱᱟ ᱤᱭᱟᱹᱛᱮ ᱛᱮᱦᱮᱧ ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱨᱮ ᱟᱭᱢᱟ ᱨᱚᱠᱚᱢᱟᱜ ᱫᱩᱠ ᱛᱟᱠᱞᱤᱯ ᱫᱚ ᱦᱤᱡᱩᱜ ᱜᱮᱭᱟ, ᱟᱭᱢᱟ ᱨᱚᱠᱚᱢᱟᱜ ᱢᱩᱥᱠᱤᱞ ᱠᱚ ᱦᱟᱨᱚᱱ ᱠᱚ ᱦᱮᱡ ᱯᱟᱲᱟᱜ ᱜᱮᱭᱟ᱾ ᱢᱮᱱᱠᱷᱟᱱ ᱚᱱᱟ ᱠᱚ ᱛᱟᱲᱟᱢ ᱨᱮ, ᱚᱱᱟ ᱠᱚ ᱛᱟᱭᱱᱚᱢ ᱛᱮ ᱪᱟᱞᱟᱜ ᱨᱮ ᱟᱯᱱᱟᱨᱟᱜ ᱡᱤᱣᱤ ᱨᱮᱭᱟᱜ ᱦᱚᱸ ᱩᱱᱟᱹᱜ ᱡᱤᱣᱤ ᱟᱞᱟᱭ ᱠᱟᱱ ᱛᱟᱦᱮᱱ ᱦᱩᱭᱩᱜᱼᱟ᱾ ᱛᱚᱵᱮ ᱟᱹᱱᱤᱡ ᱚᱱᱟ ᱴᱷᱟᱹᱭ ᱨᱮ ᱚᱠᱟ ᱫᱚ ᱩᱱᱤ ᱦᱚᱛᱮ ᱛᱮ ᱡᱟᱭᱡᱩᱜᱽ ᱡᱤᱭᱚᱱ ᱵᱚᱱ ᱧᱟᱢ, ᱚᱱᱠᱟᱱᱟᱜ ᱟᱥ ᱟᱵᱚᱭ ᱮᱢᱟᱵᱚᱱ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱩᱫᱤ ᱟᱢ ᱯᱨᱚᱵᱷᱩ ᱡᱤᱥᱩ ᱢᱟᱹᱥᱤ ᱟᱢᱮᱢ ᱯᱟᱸᱡᱟᱣ ᱠᱮᱫᱮᱭᱟ, ᱟᱯᱮ ᱜᱷᱟᱨᱚᱸᱡᱽ ᱥᱩᱫᱷᱟᱹᱨᱮᱱ ᱯᱮ ᱯᱟᱸᱡᱟᱣ ᱠᱮᱫᱮᱭᱟ, ᱛᱚᱵᱮ ᱟᱯᱱᱟᱨᱟᱜ ᱢᱤᱫᱴᱮᱱ ᱥᱩᱠ ᱨᱟᱹᱥᱠᱟᱹ, ᱟᱯᱱᱟᱨᱟᱜ ᱡᱤᱭᱚᱱ ᱨᱮᱭᱟᱜ ᱢᱤᱫᱴᱮᱱ ᱤᱱᱡᱚᱭ ᱞᱟᱭᱤᱯᱷ, ᱟᱯᱱᱟᱨᱟᱜ ᱡᱤᱭᱚᱱ ᱨᱮᱭᱟᱜ ᱥᱩᱠ ᱨᱟᱹᱥᱠᱟᱹ ᱟᱨ ᱢᱚᱡᱟ, ᱚᱱᱟ ᱠᱚ ᱵᱟᱝ ᱦᱩᱭᱩᱜᱼᱟ᱾ ᱟᱨ ᱛᱮᱦᱮᱧ ᱡᱤᱣᱤ ᱟᱞᱟᱭ ᱦᱟᱹᱵᱤᱡ ᱥᱟᱯᱲᱟᱣ ᱟᱠᱟᱱ ᱛᱟᱦᱮᱱ ᱦᱩᱭᱩᱜᱼᱟ᱾ ᱛᱚᱵᱮ ᱟᱹᱱᱤᱡ ᱩᱱᱤ ᱚᱠᱟ ᱟᱵᱚᱭ ᱢᱮᱱᱮᱫ ᱠᱟᱱ ᱟᱵᱚ ᱞᱟᱹᱜᱤᱫ ᱡᱟᱭᱡᱩᱜᱽ ᱡᱤᱭᱚᱱ, ᱟᱨ ᱩᱱᱤ ᱦᱚᱛᱮ ᱛᱮᱜᱮ ᱡᱟᱭᱡᱩᱜᱽ ᱡᱤᱵᱚᱱ, ᱩᱱᱤ ᱦᱚᱛᱮ ᱛᱮᱜᱮ ᱡᱟᱭᱡᱩᱜᱽ ᱡᱤᱭᱚᱱ ᱫᱚ ᱟᱵᱚ ᱵᱚᱱ ᱧᱟᱢᱟ᱾ ᱱᱚᱝᱠᱟ ᱥᱚᱥᱛᱚᱨ ᱟᱵᱚᱭ ᱢᱮᱛᱟᱣᱟᱵᱚᱱ ᱠᱟᱱᱟ᱾ ᱟᱵᱚᱣᱟᱜ ᱡᱤᱢᱢᱟᱹ ᱠᱟᱹᱢᱤ ᱦᱩᱭᱩᱜ ᱠᱟᱱᱟ ᱛᱮᱦᱮᱧ ᱡᱤᱣᱤ ᱟᱞᱟᱭ ᱦᱟᱹᱵᱤᱡ ᱵᱤᱥᱣᱟᱹᱥ ᱨᱮ ᱡᱟᱢᱟᱲ ᱠᱟᱱ ᱛᱟᱦᱮᱱ ᱦᱩᱭᱩᱜᱼᱟ, ᱱᱚᱣᱟ ᱦᱚᱨ ᱨᱮ ᱡᱟᱢᱟᱲ ᱠᱟᱱ ᱛᱟᱦᱮᱱ ᱦᱩᱭᱩᱜᱼᱟ, ᱟᱨ ᱩᱱᱤᱭᱟᱜ ᱠᱟᱛᱷᱟ ᱠᱚ ᱯᱟᱥᱱᱟᱣ ᱦᱩᱭᱩᱜᱼᱟ᱾ ᱱᱚᱝᱠᱟ ᱟᱢᱟᱜ ᱠᱟᱹᱢᱤ ᱦᱚᱸ ᱠᱟᱱᱟ, ᱟᱵᱚ ᱢᱤᱢᱤᱫ ᱠᱚᱣᱟᱜ ᱡᱤᱢᱢᱟᱹ ᱠᱟᱹᱢᱤ ᱠᱟᱱᱟ᱾ ᱚᱱᱟ ᱤᱭᱟᱹᱛᱮ ᱱᱚᱣᱟ ᱠᱚ ᱠᱟᱛᱷᱟ ᱦᱚᱛᱮ ᱛᱮ ᱛᱮᱦᱮᱧ ᱱᱚᱣᱟ ᱥᱟᱫᱷᱟᱨᱚᱱ ᱠᱟᱛᱷᱟ ᱫᱚ ᱵᱟᱝ ᱠᱟᱱᱟ, ᱱᱚᱝᱠᱟᱱ ᱟᱞᱜᱟ ᱠᱟᱛᱷᱟ ᱫᱚ ᱵᱟᱝ ᱠᱟᱱᱟ ᱡᱮ ᱠᱤ ᱡᱤᱣᱤ ᱟᱞᱟᱭ ᱦᱟᱹᱵᱤᱡ ᱛᱟᱦᱮᱱ ᱟᱨ ᱩᱱᱤ ᱦᱚᱛᱮ ᱛᱮ ᱵᱟᱧᱪᱟᱣ ᱵᱚᱱ ᱧᱟᱢ᱾ ᱛᱚᱵᱮ ᱡᱟᱢᱟᱲ ᱦᱩᱭᱩᱜᱼᱟ, ᱠᱟᱹᱢᱤ ᱠᱟᱛᱮ ᱚᱱᱟ ᱯᱩᱨᱟᱹᱣ ᱦᱩᱭᱩᱜ ᱛᱟᱵᱚᱱᱟ᱾ ᱚᱱᱟ ᱤᱭᱟᱹᱛᱮ ᱛᱮᱦᱮᱧ ᱩᱱᱤᱭᱟᱜ ᱠᱟᱛᱷᱟ ᱨᱮ ᱵᱤᱥᱣᱟᱹᱥᱚᱜ ᱦᱩᱭᱩᱜᱼᱟ ᱟᱨ ᱫᱤᱱᱟᱹᱢ ᱫᱤᱱ ᱚᱠᱟ ᱤᱥᱥᱚᱨ ᱫᱮᱣᱟ ᱥᱮᱣᱟ ᱨᱮ ᱟᱵᱚ ᱛᱟᱲᱟᱢ ᱦᱩᱭᱩᱜ ᱛᱟᱵᱚᱱ, ᱚᱱᱠᱟ ᱛᱟᱲᱟᱢ ᱦᱩᱭᱩᱜᱼᱟ᱾ ᱢᱩᱥᱠᱤᱞᱟᱜ ᱠᱚᱫᱚ ᱦᱮᱡ ᱫᱟᱲᱮᱭᱟᱜ ᱜᱮᱭᱟ, ᱟᱭᱢᱟ ᱨᱚᱠᱚᱢᱟᱜ ᱵᱷᱟᱵᱽᱱᱟᱣᱟᱜ ᱦᱮᱡ ᱫᱟᱲᱮᱭᱟᱜ ᱜᱮᱭᱟ, ᱢᱮᱱᱠᱷᱟᱱ ᱚᱱᱟᱨᱮ ᱥᱟᱯᱲᱟᱣ ᱟᱠᱟᱱ ᱛᱟᱦᱮᱱ ᱦᱩᱭᱩᱜᱼᱟ, ᱚᱱᱟᱨᱮ ᱡᱤᱣᱤ ᱟᱞᱟᱭ ᱠᱟᱱ ᱛᱟᱦᱮᱱ ᱦᱩᱭᱩᱜᱼᱟ, ᱚᱱᱠᱟ ᱛᱟᱲᱟᱢ ᱦᱩᱭᱩᱜᱼᱟ᱾ ᱟᱨ ᱛᱮᱦᱮᱧ ᱩᱱᱤᱭᱟᱜ ᱠᱟᱛᱷᱟ ᱠᱚ ᱢᱤᱢᱤᱫ ᱟᱹᱛᱩ ᱦᱟᱹᱵᱤᱡ ᱯᱟᱥᱱᱟᱣ ᱦᱩᱭᱩᱜᱼᱟ, ᱢᱤᱢᱤᱫ ᱠᱚ ᱞᱟᱹᱭ ᱠᱚ ᱦᱩᱭᱩᱜᱼᱟ, ᱚᱠᱚᱭ ᱫᱚ ᱛᱮᱦᱮᱧ ᱩᱱᱤᱭᱟᱜ ᱠᱟᱛᱷᱟ ᱵᱟᱠᱚ ᱟᱸᱡᱚᱢ ᱠᱟᱜ᱾ ᱟᱫᱚ ᱛᱮᱦᱮᱧ ᱱᱚᱣᱟ ᱵᱷᱤᱰᱤᱭᱳ ᱦᱚᱛᱮ ᱛᱮ ᱟᱢ ᱦᱚᱸᱢ ᱟᱸᱡᱚᱢ ᱫᱟ, ᱟᱢ ᱦᱚᱸ ᱢᱤᱫᱴᱤᱡ ᱡᱤᱢᱟᱹ ᱠᱟᱹᱢᱤᱢ ᱞᱟᱹᱭ ᱦᱚᱪᱚᱜ ᱠᱟᱱᱟ, ᱤᱥᱥᱚᱨᱟᱜ ᱦᱚᱨ ᱨᱮ ᱟᱢ ᱦᱚᱸ ᱡᱟᱢᱟᱲ ᱠᱟᱛᱮ ᱛᱟᱲᱟᱢ ᱦᱩᱭᱩᱜ ᱛᱟᱢᱟ᱾ ᱯᱟᱥᱮᱡ ᱨᱮ ᱯᱟᱥᱮᱡ ᱟᱢ ᱦᱚᱸ ᱤᱥᱥᱚᱨᱟᱜ ᱦᱚᱨ ᱠᱷᱚᱡ ᱛᱤᱱᱟᱹᱜ ᱜᱟᱱᱮᱢ ᱛᱟᱭᱱᱚᱢ ᱠᱟᱱᱟ, ᱛᱤᱱᱟᱹᱜ ᱜᱟᱱ ᱢᱚᱡᱽ ᱛᱮ ᱵᱟᱢ ᱪᱟᱞᱟᱜ ᱠᱟᱱᱟ, ᱚᱱᱟ ᱯᱟᱥᱮᱡ ᱵᱟᱢ ᱦᱩᱫᱤᱥ ᱫᱟᱲᱮ ᱠᱟᱣᱫᱟ᱾ ᱚᱱᱟ ᱤᱭᱟᱹᱛᱮ ᱛᱮᱦᱮᱧ ᱜᱮ ᱟᱹᱛ ᱟᱨ ᱚᱠᱛᱮ ᱠᱟᱱᱟ᱾ ᱢᱟ ᱤᱥᱥᱚᱨᱟᱜ ᱠᱟᱛᱷᱟ ᱛᱮᱦᱮᱧ ᱟᱢ ᱴᱷᱮᱡ ᱞᱟᱹᱭᱟᱹᱜᱚᱜ ᱠᱟᱱ, ᱟᱢ ᱛᱮᱦᱮᱧ ᱦᱩᱫᱤᱥ ᱢᱮ ᱡᱮ ᱠᱤ ᱤᱥᱥᱚᱨᱟᱜ ᱦᱚᱨ ᱨᱮ ᱛᱮᱦᱮᱧ ᱪᱮᱫ ᱞᱮᱠᱟ ᱢᱤᱱᱟᱹᱧᱟ ᱤᱧ, ᱪᱮᱫ ᱢᱚᱡᱟᱜ ᱛᱮᱧ ᱛᱟᱲᱟᱢ ᱫᱟ, ᱪᱮᱫ ᱥᱟᱹᱦᱤ ᱨᱟᱥᱛᱟ ᱛᱮᱧ ᱛᱟᱲᱟᱢ ᱫᱟ? ᱪᱮᱫ ᱚᱠᱟ ᱞᱮᱠᱟ ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ, ᱚᱱᱠᱟᱧ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ ᱥᱮ ᱵᱟᱹᱧ ᱰᱚᱵᱚᱜ ᱡᱚᱦᱟᱨᱟᱭ ᱠᱟᱱᱟ? ᱥᱮ ᱱᱟᱥᱮ ᱱᱟᱥᱮ ᱜᱮ ᱦᱚᱲ ᱩᱫᱩᱜ ᱠᱚ ᱞᱟᱹᱜᱤᱫ ᱤᱧ ᱛᱟᱲᱟᱢ ᱫᱟ? ᱚᱱᱟ ᱵᱟᱵᱚᱛ ᱨᱮ ᱛᱮᱦᱮᱧ ᱟᱢ ᱦᱩᱫᱤᱥ ᱦᱩᱭᱩᱜ ᱛᱟᱢᱟ᱾ ᱮᱛᱮᱫ ᱥᱚᱥᱛᱚᱨ ᱨᱮᱭᱟᱜ ᱠᱟᱛᱷᱟ ᱦᱚᱛᱮᱛᱮ ᱤᱥᱥᱚᱨ ᱟᱵᱚ ᱛᱩᱞᱩᱡ ᱮ ᱨᱚᱲ ᱮᱫᱟ ᱛᱮᱦᱮᱧ᱾ ᱟᱨ ᱩᱱᱤ ᱤᱥᱥᱚᱨ ᱫᱚ ᱱᱚᱝᱠᱟᱱᱤᱡ ᱠᱟᱱᱟᱭ, ᱢᱟᱨᱥᱟᱞ ᱠᱟᱱᱟᱭ, ᱥᱟᱹᱨᱤᱭᱟᱜ ᱨᱮᱱ ᱢᱟᱨᱥᱟᱞ᱾ ᱟᱨ ᱩᱱᱤ ᱥᱟᱱᱟᱭᱮᱫᱮ ᱠᱟᱱᱟ ᱟᱡ ᱛᱤᱱᱟᱹᱜ ᱠᱚ ᱜᱩᱱ ᱢᱟᱱᱟᱣ ᱰᱚᱵᱚᱜ ᱡᱚᱦᱟᱨᱟᱭ, ᱩᱱᱠᱩ ᱦᱚᱸ ᱢᱟᱨᱥᱟᱞ ᱨᱮᱱ ᱜᱤᱫᱽᱨᱟᱹ ᱠᱟᱱᱟ ᱠᱚ᱾ ᱟᱨ ᱥᱟᱹᱨᱤᱭᱟᱜ ᱩᱱᱠᱩ ᱛᱩᱞᱩᱡ ᱛᱟᱦᱮᱱ᱾ ᱮᱱᱛᱮᱫ ᱥᱟᱹᱨᱤᱭᱟᱜ ᱚᱠᱟᱨᱮ ᱢᱮᱱᱟᱜᱼᱟ, ᱡᱤᱛᱟᱹᱣ ᱫᱚ ᱚᱸᱰᱮ ᱜᱮ ᱢᱮᱱᱟᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ, ᱟᱯᱮᱭᱟᱜ ᱵᱤᱥᱣᱟᱹᱥ ᱞᱮᱠᱟ ᱟᱯᱮ ᱡᱚᱛᱚ ᱠᱚ ᱜᱚᱲᱚ ᱟᱨ ᱵᱷᱚᱨ ᱯᱮ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢᱟᱜ ᱠᱟᱛᱷᱟ ᱱᱤᱛ ᱞᱮ ᱟᱸᱡᱚᱢ ᱠᱟᱜᱼᱟ᱾ ᱚᱠᱚᱭ ᱟᱢ ᱠᱚ ᱧᱟᱢᱮᱫ ᱢᱮ, ᱚᱠᱚᱭ ᱟᱢ ᱥᱮᱸᱫᱽᱨᱟᱭᱮᱫ ᱢᱮ, ᱩᱱᱤ ᱧᱟᱢᱮᱫ ᱢᱮ ᱠᱟᱱᱟ᱾ ᱟᱭᱟᱜ ᱡᱤᱭᱚᱱ ᱵᱷᱳᱨ ᱚᱠᱚᱭ ᱥᱮᱸᱫᱽᱨᱟᱭᱮᱫ ᱢᱮ ᱠᱟᱱᱟ, ᱟᱢᱟᱜ ᱫᱩᱞᱟᱹᱲᱮ ᱥᱮᱸᱫᱽᱨᱟᱭᱮᱫᱟ, ᱟᱢᱟᱜ ᱵᱟᱧᱪᱟᱣᱮ ᱥᱮᱸᱫᱽᱨᱟᱭᱮᱫᱟ, ᱟᱨ ᱟᱢᱨᱮᱭ ᱡᱟᱢᱟᱲ ᱠᱟᱱᱟ᱾ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸ ᱛᱤᱱᱟᱹᱜ ᱫᱩᱠ ᱠᱚ ᱦᱮᱡ ᱠᱟᱱ ᱨᱮᱦᱚᱸ, ᱩᱱᱤ ᱫᱚ ᱟᱢᱨᱮ ᱡᱟᱢᱟᱲ ᱠᱟᱱᱮ ᱢᱮᱱᱟᱭᱟ, ᱥᱮ ᱡᱤᱭᱚᱱ ᱚᱱᱠᱟᱭ ᱠᱷᱮᱢᱟᱣ ᱮᱫᱟ᱾ ᱮ ᱤᱥᱥᱚᱨ ᱵᱟᱵᱟ, ᱢᱟ ᱜᱚᱲᱚ ᱟᱞᱮ ᱢᱮ᱾ ᱛᱮᱦᱮᱧ ᱠᱷᱚᱡ ᱟᱢᱟᱜ ᱠᱟᱛᱷᱟ ᱠᱚ ᱟᱸᱡᱚᱢ ᱠᱟᱛᱮ ᱟᱢᱟᱜ ᱦᱚᱨ ᱨᱮ ᱢᱚᱡᱽ ᱛᱮᱞᱮ ᱛᱟᱲᱟᱢ᱾ ᱟᱨ ᱛᱮᱦᱮᱧ ᱦᱩᱫᱤᱥ ᱨᱮᱭᱟᱜ ᱢᱤᱫᱴᱮᱱ ᱢᱟᱨᱟᱝ ᱟᱹᱛ ᱟᱨ ᱚᱠᱛᱮ ᱢᱟ ᱮᱢᱟᱣ ᱞᱮᱢ᱾ ᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱞᱮᱠᱟ ᱢᱚᱡᱽ ᱛᱤᱧ ᱛᱟᱲᱟᱢ ᱮᱫᱟ ᱥᱮ ᱵᱟᱝ, ᱱᱚᱝᱠᱟᱱᱟᱜ ᱦᱩᱫᱤᱥ ᱨᱮᱭᱟᱜ ᱢᱤᱫᱴᱮᱱ ᱢᱚᱱᱮ ᱡᱚᱝ ᱠᱚ ᱮᱢᱟᱣ ᱞᱮᱢ᱾ ᱟᱨ ᱡᱩᱫᱤ ᱵᱷᱩᱞ ᱟᱨ ᱡᱩᱫᱤ ᱜᱟᱹᱞᱛᱤ ᱠᱚ ᱢᱮᱱᱟᱜ ᱠᱷᱟᱡ, ᱡᱩᱫᱤ ᱞᱮ ᱛᱟᱭᱱᱚᱢ ᱠᱟᱱ ᱠᱷᱟᱡ, ᱡᱩᱫᱤ ᱛᱟᱭᱱᱚᱢ ᱛᱟᱭᱱᱚᱢ ᱛᱮᱜᱮ ᱱᱤᱛ ᱦᱚᱸᱞᱮ ᱛᱟᱲᱟᱢᱮᱫ ᱠᱟᱱ ᱠᱷᱟᱡ, ᱢᱟ ᱞᱟᱦᱟᱜ ᱨᱮᱭᱟᱜ ᱠᱩᱨᱩᱢᱩᱴᱩ ᱮᱢᱟᱣ ᱞᱮᱢ ᱟᱨ ᱢᱚᱱ ᱠᱚ ᱮᱢᱟᱣ ᱞᱮᱢ᱾ ᱟᱢ ᱞᱮ ᱜᱩᱱ ᱢᱟᱱᱟᱣ ᱰᱚᱵᱚᱜ ᱡᱚᱦᱟᱨᱟᱢ᱾ ᱟᱞᱮᱭᱟᱜ ᱡᱤᱭᱚᱱ ᱦᱚᱛᱮ ᱛᱮ ᱜᱩᱦᱟ ᱦᱩᱭᱩᱜ ᱢᱟ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱜ ᱠᱟᱱᱟ᱾ ᱱᱚᱣᱟ ᱵᱷᱤᱰᱤᱭᱳ ᱟᱭᱢᱟ ᱵᱚᱭᱦᱟ ᱢᱤᱥᱨᱟ ᱠᱚ ᱧᱮᱞ ᱮᱫᱟ, ᱢᱟ ᱡᱚᱛᱚ ᱠᱚ ᱜᱚᱲᱚ ᱟᱨ ᱵᱷᱚᱨ ᱠᱚᱢᱮ᱾ ᱩᱱᱠᱩᱣᱟᱜ ᱢᱚᱱ ᱚᱱᱛᱚᱨ ᱨᱮ ᱟᱢᱜᱮ ᱛᱟᱦᱮᱱ ᱢᱮ᱾ ᱟᱨ ᱛᱮᱦᱮᱧ ᱠᱷᱚᱡ ᱡᱟᱢᱟᱲᱚᱜ ᱨᱮᱭᱟᱜ ᱡᱚᱛᱚ ᱠᱚ ᱜᱚᱲᱚ ᱟᱨ ᱵᱷᱚᱨ ᱠᱚᱢᱮ᱾ ᱱᱚᱣᱟ ᱠᱚᱭ ᱡᱚᱝ ᱟᱸᱡᱚᱢ ᱢᱮ, ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱟᱜᱼᱟ, ᱚᱠᱚᱭ ᱠᱚ ᱧᱟᱢᱮ ᱠᱟᱱ ᱤᱥᱥᱚᱨ, ᱩᱱᱠᱩ ᱠᱚ ᱧᱟᱢᱮ ᱠᱟᱱᱟ᱾ ᱟᱨ ᱚᱠᱚᱭ ᱟᱠᱚᱣᱟᱜ ᱜᱟᱹᱞᱛᱤ ᱠᱚ ᱵᱟᱹᱜᱤ ᱠᱟᱛᱮ ᱩᱱᱤ ᱤᱥᱥᱚᱨ ᱛᱟᱭᱱᱚᱢ ᱛᱮᱠᱚ ᱪᱟᱞᱟᱜ ᱠᱟᱱ, ᱥᱟᱹᱨᱤ ᱜᱮᱠᱚ ᱧᱟᱢᱮ ᱠᱟᱱᱟ᱾ ᱟᱨ ᱡᱤᱣᱤ ᱟᱞᱟᱭ ᱦᱟᱹᱵᱤᱡ ᱚᱠᱚᱭ ᱱᱚᱣᱟ ᱦᱚᱨ ᱨᱮᱭ ᱛᱟᱲᱟᱢ ᱫᱟ, ᱯᱨᱚᱵᱷᱩ ᱡᱤᱥᱩ ᱢᱟᱹᱥᱤ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱤᱥᱥᱚᱨᱟᱜ ᱠᱟᱛᱷᱟᱭ ᱫᱩᱞᱟᱹᱲ ᱫᱟ, ᱩᱱᱤ ᱫᱚ ᱥᱟᱹᱨᱤᱜᱮ ᱤᱥᱥᱚᱨ ᱵᱟᱭ ᱦᱤᱲᱤᱧᱮᱭᱟ ᱟᱨ ᱩᱱᱤᱭ ᱜᱚᱲᱚᱣᱟᱭᱟ᱾ ᱟᱨ ᱩᱱᱤᱭᱟᱜ ᱡᱤᱭᱚᱱ ᱨᱮ ᱢᱟᱨᱟᱝ ᱵᱚᱫᱚᱞ ᱦᱤᱡᱩᱜᱼᱟ, ᱩᱱᱤᱭᱟᱜ ᱜᱷᱟᱨᱚᱸᱡᱽ ᱨᱮ ᱢᱟᱨᱟᱝ ᱵᱚᱫᱚᱞ ᱦᱤᱡᱩᱜᱼᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱢᱟ ᱠᱚᱭ ᱡᱚᱝ ᱨᱮ ᱡᱮᱢᱟᱲ ᱠᱟᱱ ᱛᱟᱦᱮᱱ ᱛᱟᱵᱚᱱ ᱯᱮ᱾ ᱩᱱᱤ ᱤᱥᱥᱚᱨᱟᱜ ᱦᱩᱠᱩᱢ ᱠᱚ ᱡᱟᱣᱜᱮ ᱵᱟᱛᱟᱣ ᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱚᱱ ᱞᱟᱜᱟᱣ ᱠᱟᱛᱮ ᱩᱱᱤ ᱥᱮᱵᱟ ᱥᱟᱨᱦᱟᱣ ᱯᱮ ᱟᱨ ᱡᱟᱣᱜᱮ ᱩᱱᱤᱭᱟᱜ ᱠᱟᱛᱷᱟ ᱠᱚ ᱩᱭᱦᱟᱹᱨ ᱛᱟᱵᱚᱱ ᱯᱮ᱾ ᱛᱚᱵᱮ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱟᱨ ᱢᱤᱫ ᱫᱚᱢ ᱡᱤᱥᱩ ᱢᱟᱨᱟᱝ᱾ ᱡᱟᱭ ᱢᱟᱥᱤ ᱠᱤ᱾